ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧᱟᱜ ᱵᱞᱚᱜ ᱨᱮ ᱡᱚᱛᱚ ᱠᱚᱜᱮ ᱞᱤᱧ ᱥᱟᱹᱜᱩᱱ ᱫᱟᱨᱟᱢᱮᱫ ᱯᱮᱭᱟ᱾ ᱟᱨ ᱡᱚᱛᱚ ᱠᱚᱜᱮ ᱯᱟᱞᱮ ᱱᱟᱯᱟᱭ ᱨᱮᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱟᱜ ᱦᱚᱞᱟ ᱞᱮ ᱡᱟᱦᱟᱸ ᱞᱮ ᱢᱮᱨᱚᱢ ᱫᱚᱥᱚᱱ ᱞᱮᱱᱟ, ᱚᱱᱟ ᱨᱮᱱᱟᱝ ᱥᱟᱨᱮᱡ ᱵᱟᱨᱮᱡ ᱠᱟᱱᱟ, ᱫᱚᱥᱟᱨ ᱦᱤᱞᱳᱜ ᱠᱟᱱᱟ᱾ ᱟᱨ ᱫᱚᱥᱟᱨ ᱦᱤᱞᱳᱜ ᱫᱚ ᱱᱟᱜ ᱱᱚᱜᱼᱚ ᱱᱚᱝᱠᱟ ᱵᱟᱹᱵᱩ ᱱᱚᱛᱮ ᱨᱮ ᱫᱟᱠᱟᱭ ᱡᱚᱡᱚᱢ ᱠᱟᱱᱟ᱾ ᱟᱨ ᱦᱟᱱᱛᱮ ᱨᱮ ᱡᱷᱤ ᱛᱟᱠᱚ ᱠᱚ, ᱵᱟᱵᱟ ᱛᱟᱠᱚ ᱠᱚᱫᱚ ᱦᱚᱞᱟᱱᱟᱜ ᱥᱟᱨᱮᱡ ᱦᱟᱺᱰᱤ ᱜᱮ ᱱᱟᱦᱟᱜ ᱠᱚ ᱧᱩ ᱢᱤᱫᱮᱜᱼᱟ᱾ ᱟᱨ ᱫᱮᱞᱟ ᱢᱟ ᱛᱚᱵᱮ ᱚᱸᱰᱮ ᱵᱚᱱ ᱧᱮᱞ ᱧᱚᱜ ᱠᱚᱣᱟ ᱚᱠᱚᱭ ᱠᱚ ᱠᱟᱱᱟ ᱠᱚ᱾ ᱩᱢ ᱮᱱᱟᱢ? ᱩᱢ᱾ ᱟᱫᱚ ᱮᱴᱟᱜ ᱜᱟᱢᱪᱷᱟ ᱛᱮ ᱟᱫᱚ ᱯᱷᱳᱱ ᱞᱤᱧ ᱦᱮᱡ ᱮᱱᱠᱷᱟᱱ ᱟᱭᱳ ᱦᱟᱸᱜ ᱞᱟᱝ ᱩᱱᱟᱹᱜ ᱫᱚ ᱵᱟᱭ ᱪᱮᱫᱟ, ᱤᱫᱤ ᱫᱚ ᱤᱫᱤ ᱵᱟᱲᱟᱭ ᱠᱟᱱ ᱜᱮᱭᱟ᱾ ᱤᱧᱤᱧ ᱥᱟᱵ ᱟᱠᱟᱫ ᱪᱮ ᱟᱢᱮᱢ ᱥᱟᱵ ᱟᱠᱟᱫ? ᱯᱷᱳᱱ ᱤᱧ ᱢᱟᱧ ᱮᱢ ᱟᱠᱟᱫ ᱢᱮᱭᱟ, ᱟᱢ ᱧᱟᱢ ᱢᱮ ᱟᱫᱚ᱾ ᱫᱩᱠᱩ ᱮᱢ ᱢᱮ᱾ ᱟᱢ ᱧᱮᱞ ᱫᱮᱠᱷᱟᱣ ᱫᱤᱧᱟᱢ ᱱᱟ, ᱠᱟᱨᱴᱩᱱ ᱠᱚ ᱧᱮᱞ ᱠᱚ᱾ ᱩᱢ ᱮᱱᱟᱢ? ᱨᱮᱰᱤ? ᱟᱨ ᱩᱢ ᱵᱟᱲᱟ ᱦᱩᱭᱱᱟ ᱚᱱᱠᱟ ᱞᱮᱴ ᱞᱮᱴ ᱫᱷᱟᱨᱟ ᱜᱮ᱾ ᱟᱨ ᱱᱤᱛᱚᱜ ᱫᱚ ᱫᱟᱠᱟ ᱵᱚᱱ ᱡᱚᱢ ᱞᱮᱜᱮ᱾ ᱩᱱᱠᱩᱧ ᱫᱮᱠᱷᱟᱣᱮᱫ ᱯᱮ, ᱩᱱᱠᱩ ᱫᱚ ᱵᱟᱵᱟ ᱛᱟᱠᱚ, ᱟᱭᱳ ᱠᱚ ᱠᱟᱱᱟ ᱠᱚ ᱟᱨ ᱡᱷᱤ ᱠᱚ᱾ ᱟᱨ ᱫᱮᱞᱟ ᱵᱚᱱ ᱛᱚᱵᱮ ᱟᱵᱚ ᱦᱚᱸ ᱫᱟᱠᱟ ᱵᱚᱱ ᱡᱚᱢ ᱞᱮᱜᱮ ᱟᱨ ᱤᱱᱟᱹ ᱯᱚᱨᱮ ᱱᱟᱦᱟᱜ ᱟᱨᱦᱚᱸ ᱵᱞᱚᱜ ᱵᱚᱱ ᱮᱦᱚᱵᱟ᱾ ᱟᱹᱵᱤᱱ ᱫᱚ ᱩᱢ ᱮᱱᱟ ᱵᱤᱱ? ᱩᱢ ᱮᱱᱟᱢ ᱪᱮ ᱟᱹᱣᱨᱤᱭᱟ? ᱟᱹᱣᱨᱤ ᱩᱢᱩᱜᱼᱟ? ᱛᱤᱨᱮᱢ ᱩᱢᱩᱜᱼᱟ? ᱩᱢᱩᱜᱼᱟ ᱱᱟᱦᱟᱜ ᱤᱧ ᱛᱚ᱾ ᱞᱮᱴ ᱫᱷᱟᱨᱟ ᱜᱮ᱾ ᱟᱨ ᱱᱟᱥᱛᱟᱭᱮᱱᱟ ᱪᱮ ᱵᱟᱝ ᱱᱚᱛᱮ ᱞᱟᱹᱭ ᱢᱮ? ᱱᱟᱥᱛᱟᱭᱮᱱᱟᱢ? ᱱᱟᱥᱛᱟ ᱟᱠᱟᱱᱟᱹᱧ᱾ ᱱᱟᱥᱛᱟᱭᱮᱱᱟᱢ? ᱟᱨ ᱛᱚᱵᱮ ᱞᱟᱹᱭ ᱢᱮ ᱠᱷᱚᱵᱚᱨ ᱠᱚ᱾ ᱦᱟᱺᱰᱤ ᱠᱚ ᱥᱟᱨᱮᱡ ᱟᱠᱟᱱᱟ ᱪᱮ ᱵᱟᱝ? ᱧᱩ ᱧᱚᱜᱟᱞᱟᱝ, ᱦᱮᱸ? ᱦᱚᱞᱟᱱᱟᱜ ᱢᱮᱨᱚᱢ ᱫᱚᱥᱚᱱ ᱥᱟᱨᱮᱡ ᱱᱟᱦᱟᱜ, ᱥᱟᱨᱮᱡ ᱞᱮᱱᱟ ᱦᱟᱺᱰᱤ, ᱟᱫᱚ ᱚᱱᱟ ᱜᱮ ᱱᱟᱦᱟᱜ ᱱᱤᱛᱚᱜ ᱫᱚᱵᱚ ᱧᱩ ᱧᱚᱜᱟ ᱟᱵᱚ ᱦᱚᱸ᱾ ᱵᱚᱰᱚᱡ ᱦᱟᱺᱰᱤ᱾ ᱵᱚᱰᱚᱡ ᱦᱟᱺᱰᱤ ᱪᱮᱫ ᱮᱢ ᱧᱩᱭᱟ? ᱦᱮᱸ? ᱛᱟᱝ ᱦᱟᱺᱰᱤ ᱢᱮᱱᱟᱜ ᱛᱩᱞᱩᱡ ᱵᱚᱰᱚᱡ ᱦᱟᱺᱰᱤ ᱪᱮᱫ ᱠᱷᱟᱣᱟᱧ ᱞᱟᱹᱜᱤᱫᱚᱜ? ᱞᱟᱹᱭ ᱧᱚᱜ ᱢᱮ᱾ ᱪᱮᱫ ᱤᱧ ᱞᱟᱹᱭᱟ? ᱟᱨ ᱛᱤᱱᱟᱹᱜ ᱜᱟᱱ ᱯᱮᱲᱟ ᱠᱚ ᱦᱮᱡ ᱞᱮᱱᱟ? ᱡᱷᱤ, ᱵᱟᱝᱟ, ᱦᱟᱛᱚᱢ ᱠᱩᱢᱟᱹᱝ᱾ ᱟᱨ ᱫᱮᱞᱟ ᱛᱚᱵᱮ ᱦᱟᱺᱰᱤ ᱵᱚᱱ ᱧᱩ ᱧᱚᱜᱟ᱾ ᱦᱟᱯᱮ ᱩᱢ ᱞᱮᱱ ᱜᱤᱧ ᱛᱟᱨᱯᱚᱨᱮ᱾ ᱟᱪᱪᱷᱟ᱾ ᱤᱧ ᱡᱚᱢ ᱧᱚᱜ ᱞᱮᱜᱮ, ᱟᱢ ᱫᱚᱢ ᱡᱚᱢ ᱠᱮᱫ ᱫᱚ᱾ ᱟᱹᱣᱨᱤᱧ ᱡᱚᱢᱟ ᱤᱧ ᱦᱚᱸ᱾ ᱟᱨ ᱱᱤᱛᱚᱜ ᱡᱚᱢ ᱦᱩᱭᱩᱜᱼᱟ ᱫᱟᱠᱟ᱾ ᱫᱮᱞᱟ ᱵᱚᱱ᱾ ᱩᱢ ᱮᱱᱟᱢ ᱡᱚᱢ? ᱦᱳᱭ᱾ ᱚᱱᱟ ᱛᱟᱢ ᱵᱚᱱ ᱡᱚᱢᱟ᱾ ᱩᱢ ᱮᱱᱟᱢ? ᱦᱳᱭ᱾ ᱚᱠᱚᱭ ᱩᱢ ᱠᱮᱫ ᱢᱮᱭᱟ? ᱤᱧ ᱛᱮᱜᱮ᱾ ᱟᱢ ᱛᱮᱜᱮ? ᱟᱨ ᱫᱟᱠᱟᱢ ᱡᱚᱢ ᱠᱮᱫᱼᱟ ᱪᱮ ᱵᱟᱝ? ᱵᱟᱝᱟ᱾ ᱟᱹᱣᱨᱤᱢ ᱡᱚᱢᱟ? ᱫᱮᱞᱟ ᱞᱟᱝ ᱡᱚᱢᱟ, ᱦᱮᱸ? ᱫᱮᱞᱟ ᱛᱚᱵᱮ᱾ ᱫᱮᱞᱟ᱾ ᱫᱚᱛᱚ ᱦᱚᱨᱚᱜ ᱜᱚᱫ ᱢᱮ, ᱦᱳᱭ᱾ ᱫᱮᱞᱟ ᱛᱚᱵᱮ᱾ ᱟᱨ ᱟᱵᱚ ᱦᱚᱸ ᱫᱟᱠᱟ ᱡᱚᱢ ᱵᱚ ᱫᱩᱲᱩᱵ ᱩᱛᱟᱹᱨ ᱮᱱᱟ᱾ ᱱᱚᱜᱼᱚᱭ ᱛᱟᱨᱟ ᱱᱟᱦᱟᱜ ᱛᱮᱦᱮᱧᱟᱜ ᱩᱛᱩ ᱫᱚ ᱦᱩᱭᱩᱜ ᱠᱟᱱᱟ ᱫᱟᱹᱞ ᱟᱨ ᱟᱲᱟᱜ, ᱫᱟᱹᱞ, ᱟᱲᱟᱜ, ᱯᱮᱸᱭᱟᱡᱽ᱾ ᱛᱚ ᱱᱤᱛᱚᱜᱟᱜ ᱫᱚ ᱱᱟᱦᱟᱜ ᱱᱤᱭᱟᱹ ᱜᱮ᱾ ᱟᱨ ᱫᱷᱤᱱᱟᱹᱝ ᱜᱮ ᱱᱟᱦᱟᱜ ᱪᱮᱫ ᱠᱚ ᱩᱛᱩ ᱦᱩᱭᱩᱜ ᱠᱟᱱᱟ᱾ ᱫᱮᱞᱟ ᱵᱚᱱ ᱛᱚᱵᱮ ᱡᱚᱢ ᱞᱮᱜᱮ ᱵᱚᱱ ᱱᱤᱛᱚᱜ ᱫᱚ᱾ Mixture, mixture. ᱛᱮᱦᱮᱧᱟᱜ ᱮᱛᱚᱦᱚᱵ ᱠᱟᱱᱟ ᱚᱱᱟ ᱫᱚ᱾ ᱦᱳᱭ, ᱢᱟᱢᱚ ᱦᱮᱡ ᱟᱠᱟᱱᱟ ᱛᱟᱞᱮ᱾ ᱢᱟᱢᱚ ᱛᱟᱞᱮ ᱦᱮᱡ ᱟᱠᱟᱱᱟᱭ, ᱟᱫᱚ ᱚᱱᱟᱜᱮ ᱧᱩ ᱢᱤᱫ ᱧᱚᱜ ᱞᱟᱹᱜᱤᱫ ᱞᱮ᱾ ᱟᱨ ᱱᱤᱛᱚᱜ ᱫᱚ ᱱᱟᱦᱟᱜ ᱵᱟᱹᱭ ᱵᱟᱹᱭ ᱛᱮ ᱡᱷᱤ ᱛᱟᱠᱚ ᱠᱚ ᱚᱲᱟᱜ ᱥᱮᱫ ᱠᱚ ᱨᱩᱣᱟᱹᱲ ᱠᱟᱱᱟ᱾ ᱟᱫᱚ ᱚᱱᱟᱜᱮ ᱱᱟᱦᱟᱜ ᱵᱚᱱ ᱧᱮᱞ ᱧᱚᱜ ᱠᱚᱣᱟ᱾ ᱢᱮᱫ ᱫᱟᱜ ᱵᱟᱠᱷᱟᱱᱮ ᱡᱚᱨᱚᱭᱟ᱾ ᱢᱟ ᱞᱟᱹᱭ ᱢᱮ, ᱞᱟᱹᱭ ᱢᱮ᱾ ᱟᱭᱟᱣ᱾ ᱟᱭᱟ, ᱟᱭᱟ᱾ ᱚᱠᱟ ᱛᱮᱢ ᱪᱟᱞᱟᱜ ᱠᱟᱱ, ᱞᱟᱹᱭ ᱢᱮ᱾ ᱦᱮᱸ? ᱱᱟᱦᱟᱜ ᱡᱚᱢᱟ, ᱱᱟᱦᱟᱜ ᱧᱮᱞ ᱢᱮ᱾ ᱱᱟᱦᱟᱜ ᱧᱮᱞ ᱢᱮ᱾ ᱛᱚ, ᱵᱟᱨᱦᱮ ᱥᱮᱫ ᱱᱟᱦᱟᱜ ᱵᱚᱱ ᱚᱰᱚᱠ ᱧᱚᱜ ᱟᱠᱟᱱᱟ᱾ ᱮᱱᱟᱝ ᱫᱚ ᱛᱟᱦᱮᱱᱮ ᱫᱟᱜᱮᱜᱼᱟ ᱛᱚ, ᱟᱨ ᱱᱤᱛᱚᱜ ᱫᱚᱭ ᱛᱷᱤᱨ ᱧᱚᱜ ᱠᱟᱜᱼᱟ᱾ ᱚᱱᱟᱛᱮ ᱱᱟᱦᱟᱜ ᱞᱮ ᱢᱮᱱᱟ, ᱪᱚᱞᱚ ᱵᱚᱱ ᱫᱟᱬᱟ ᱟᱹᱜᱩ ᱧᱚᱜ ᱞᱮᱜᱮ ᱵᱟᱨᱦᱮ ᱥᱮᱫ᱾ ᱟᱨ ᱥᱟᱭᱠᱮᱞ ᱛᱮᱵᱚᱱ ᱪᱟᱞᱟᱜ ᱠᱟᱱᱟ᱾ ᱱᱚᱜᱼᱚ ᱱᱚᱝᱠᱟ᱾ ᱟᱨ ᱛᱮᱦᱮᱧ ᱢᱟ ᱜᱩᱨᱩᱵᱟᱨ ᱦᱟᱴ ᱠᱟᱱᱟ᱾ ᱦᱳᱭ᱾ ᱨᱩᱣᱟᱹᱲ ᱫᱚ ᱵᱟᱹᱡᱩ ᱞᱟᱹᱭᱟ᱾ ᱛᱚ ᱮᱱᱟᱝ ᱢᱟ ᱟᱹᱰᱤ ᱥᱚᱠᱛᱚᱭ ᱫᱟᱜᱮᱫ ᱛᱟᱦᱮᱸᱫ, ᱚᱱᱟᱛᱮ ᱵᱟᱨᱦᱮ ᱥᱮᱫ ᱦᱚᱸ ᱵᱟᱵᱚ ᱚᱰᱚᱠ ᱫᱟᱲᱮᱭᱟᱫᱟ᱾ ᱟᱨ ᱱᱤᱛᱚᱜ ᱱᱟᱦᱟᱜ ᱵᱚᱱ ᱦᱮᱡ ᱧᱚᱜ ᱠᱟᱱ ᱱᱚᱛᱮ ᱟᱦᱟᱨ ᱥᱮᱫ᱾ ᱚᱱᱠᱟ ᱫᱚ ᱱᱟᱦᱟᱜ ᱦᱟᱴ ᱥᱮᱫ ᱪᱟᱞᱟᱣ ᱨᱮᱱᱟᱜ ᱛᱟᱦᱮᱸ ᱞᱮᱱᱟ, ᱟᱫᱚ ᱫᱟᱜ ᱤᱫᱤ ᱛᱮ ᱱᱟᱦᱟᱜ ᱠᱮᱱᱥᱮᱞ ᱮᱱᱟ᱾ ᱟᱫᱚ ᱱᱚᱜᱼᱚ ᱱᱚᱝᱠᱟ ᱟᱦᱟᱨ ᱥᱮᱫ ᱜᱮ ᱦᱮᱡ ᱦᱩᱭ ᱠᱟᱱᱟ᱾ ᱱᱚᱣᱟ ᱜᱮ ᱱᱟᱦᱟᱜ ᱠᱚ ᱟᱨ ᱠᱟᱹᱡ ᱠᱚ ᱞᱟ ᱟᱹᱨᱩ ᱧᱚᱜᱮᱫ ᱛᱚ, ᱞᱟ ᱧᱚᱜᱟ ᱠᱚ ᱟᱨ ᱠᱟᱹᱡ ᱜᱟᱹᱦᱤᱨ ᱧᱚᱜᱟ ᱠᱚ᱾ ᱛᱚ ᱱᱚᱛᱮ ᱜᱮ ᱦᱮᱡ ᱦᱩᱭ ᱞᱮᱱᱟ ᱫᱟᱬᱟ ᱵᱟᱲᱟ, ᱟᱨ ᱫᱟᱜ ᱠᱚ ᱟᱹᱣᱨᱤ ᱟᱸᱡᱮᱫ ᱪᱟᱵᱟᱜᱼᱟ ᱱᱟᱦᱟᱜ ᱚᱱᱮ ᱛᱚᱨᱟ᱾ ᱟᱨ ᱟᱹᱣᱨᱤ ᱠᱚ ᱞᱟ ᱮᱦᱚᱵᱟ ᱱᱟᱦᱟᱜ᱾ ᱱᱚᱣᱟ ᱠᱚ ᱟᱸᱡᱮᱫ ᱪᱟᱵᱟ ᱞᱮᱱᱠᱷᱟᱱ ᱱᱟᱦᱟᱜ ᱰᱤᱡᱤᱴᱟᱞ ᱞᱮᱠᱟ ᱱᱟᱦᱟᱜ ᱠᱚ ᱵᱮᱱᱟᱣᱟ ᱱᱟᱦᱟᱜ᱾ ᱰᱤᱡᱤᱴᱟᱞ ᱢᱟᱱᱮ ᱪᱮᱫ ᱞᱮᱠᱟ? ᱱᱚᱣᱟ ᱠᱚᱨᱮ ᱱᱟᱦᱟᱜ ᱜᱷᱟᱴ ᱠᱚ ᱛᱟᱦᱮᱸ ᱧᱚᱜᱚᱜᱼᱟ, ᱚᱠᱟ ᱥᱮᱫ ᱛᱮ ᱱᱟᱦᱟᱜ ᱠᱚ ᱜᱷᱟᱴᱮᱜᱼᱟ᱾ ᱛᱚ ᱚᱱᱟ ᱠᱚ ᱱᱟᱦᱟᱜ ᱵᱚᱱ ᱧᱮᱞᱟ ᱱᱟᱦᱟᱜ᱾ ᱟᱨ ᱱᱚᱛᱮ ᱵᱚᱱ ᱦᱮᱡ ᱟᱠᱟᱱᱟ, ᱦᱟᱯᱮ ᱧᱮᱞ ᱤᱫᱤᱭᱮᱫᱼᱟ ᱵᱚᱱ ᱱᱚᱣᱟ ᱠᱚ᱾ ᱱᱚᱜᱼᱚ ᱱᱚᱝᱠᱟ ᱟᱸᱡᱮᱫ ᱤᱫᱤ ᱜᱚᱫ ᱟᱠᱟᱱᱟ ᱱᱟᱦᱟᱜ᱾ ᱟᱨᱦᱚᱸ ᱵᱟᱹᱠᱤ ᱢᱮᱱᱟᱜ ᱜᱮᱭᱟ, ᱟᱹᱰᱤ ᱜᱟᱱ ᱫᱟᱜ ᱜᱮ ᱵᱟᱹᱠᱤ ᱢᱮᱱᱟᱜ ᱜᱮᱭᱟ᱾ ᱟᱫᱚ ᱱᱚᱣᱟ ᱠᱚ ᱟᱸᱡᱮᱫ ᱵᱟᱲᱟ ᱞᱮᱱᱠᱷᱟᱱ ᱱᱟᱦᱟᱜ ᱞᱟ ᱮᱦᱚᱵᱚᱜᱼᱟ᱾ ᱚᱱᱮ ᱫᱷᱟᱨᱟ᱾ ᱟᱨ ᱚᱠᱟ ᱯᱟᱥᱴᱟ ᱱᱟᱦᱟᱜ ᱜᱷᱟᱴ ᱵᱮᱱᱟᱜ ᱠᱟᱱᱟ, ᱚᱱᱟ ᱢᱟ ᱵᱟᱵᱚᱱ ᱵᱟᱰᱟᱭᱟ᱾ ᱛᱚ ᱧᱮᱞᱟᱵᱚᱱ ᱱᱟᱦᱟᱜ ᱚᱠᱟ ᱥᱮᱫ ᱨᱮᱠᱚ ᱵᱮᱱᱟᱣᱮᱫ ᱠᱚ᱾ ᱯᱩᱨᱟᱹᱢ ᱪᱷᱩᱴᱟᱹᱣ ᱠᱟᱱᱟ, ᱦᱮᱸ? ᱛᱚ ᱟᱨ ᱛᱮᱦᱮᱧᱟᱜ ᱵᱞᱚᱜ ᱫᱚ ᱱᱟᱦᱟᱜ ᱱᱚᱜᱼᱚ ᱱᱚᱝᱠᱟᱧ ᱫᱮᱠᱷᱟᱣ ᱵᱟᱲᱟᱣᱟᱫ ᱯᱮᱭᱟ ᱡᱟᱦᱟᱸ ᱛᱤᱱᱟᱹᱜ᱾ ᱟᱨ ᱪᱮᱫ ᱮᱢ ᱵᱮᱱᱟᱣᱮᱫᱼᱟ ᱟᱢ ᱫᱚ? ᱨᱩᱴᱤ᱾ ᱨᱩᱴᱤᱢ ᱵᱮᱱᱟᱣᱮᱫᱼᱟ? ᱟᱨ ᱚᱱᱠᱟ ᱠᱤᱪᱷᱤ ᱱᱟᱦᱟᱜ ᱨᱩᱴᱤ ᱵᱮᱱᱟᱣ ᱦᱩᱭᱩᱜ ᱠᱟᱱᱟ᱾ ᱫᱟᱠᱟ ᱞᱮ ᱡᱚᱢᱟ᱾ ᱟᱫᱷᱟᱱ ᱠᱚᱫᱚ ᱱᱟᱦᱟᱜ ᱫᱟᱠᱟ ᱞᱮ ᱡᱚᱢᱟ ᱟᱨ ᱟᱫᱷᱟᱱ ᱠᱚᱫᱚ ᱨᱩᱴᱤ ᱱᱟᱦᱟᱜ ᱞᱮ ᱡᱚᱢᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱡᱚᱞᱫᱤ ᱡᱚᱞᱫᱤ᱾ ᱡᱚᱞᱫᱤ᱾